ᱢᱚᱦᱰᱟᱣ ᱟᱠᱟᱱᱟ ᱫᱟᱫᱟ ᱛᱟᱹᱞᱤᱧ ᱟᱡᱚᱫᱤᱭᱟᱹ ᱵᱩᱨᱩ ᱥᱮᱸᱫᱽᱨᱟ ᱥᱩᱛᱟᱹᱱ ᱴᱟᱺᱰᱤ᱾ ᱟᱨ ᱛᱮᱦᱮᱧ ᱫᱚ ᱟᱵᱚᱨᱮᱱ ᱫᱮᱥ ᱫᱤᱥᱚᱢ ᱠᱷᱚᱱ ᱦᱮᱡ ᱥᱮᱴᱮᱨ ᱟᱠᱟᱱ ᱥᱮᱸᱫᱽᱨᱟ ᱨᱟᱹᱥᱤᱭᱟᱹ ᱠᱚ ᱵᱤᱨ ᱠᱚ ᱵᱚᱞᱚᱱ ᱛᱟᱵᱚᱱᱟ, ᱨᱟᱱ ᱢᱩᱨᱜᱟᱹᱱ, ᱵᱟᱦᱟ ᱮᱢᱟᱱ ᱠᱚ ᱥᱮᱸᱫᱽᱨᱟᱭ ᱛᱟᱵᱚᱱᱟ ᱟᱨ ᱞᱚ ᱵᱤᱨ ᱵᱟᱹᱭᱥᱤ ᱠᱚ ᱥᱮᱞᱮᱫᱚᱜ ᱛᱟᱵᱚᱱᱟ᱾ ᱢᱟ ᱮᱱᱠᱷᱟᱱ ᱤᱧᱟᱹᱜ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱛᱟᱭᱚᱢ ᱫᱟᱨᱟᱢ ᱟᱨᱦᱚᱸ ᱵᱚᱱ ᱧᱮᱞᱟ ᱥᱮᱸᱫᱽᱨᱟ ᱤᱫᱤ ᱠᱟᱛᱮ ᱟᱵᱚᱣᱟᱜ ᱜᱟᱞᱢᱟᱨᱟᱣ ᱠᱚ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱛᱮ ᱫᱚ ᱟᱹᱰᱤ ᱜᱟᱱ ᱫᱚᱠᱟᱱ ᱠᱚ ᱫᱚᱦᱚ ᱵᱟᱹᱭᱥᱟᱹᱣ ᱠᱟᱫᱟ᱾ ᱱᱚᱣᱟ ᱧᱮᱞ ᱛᱟᱵᱚᱱ ᱯᱮ, ᱱᱚᱰᱮ ᱟᱹᱰᱤ ᱞᱮᱠᱟᱱᱟᱜ ᱡᱚᱢᱟᱜ ᱫᱚᱠᱟᱱ ᱠᱚ ᱢᱮᱱᱟᱜᱼᱟ᱾ ᱱᱚᱜᱼᱚᱭ ᱱᱚᱣᱟ ᱯᱟᱥᱴᱟ ᱫᱚ ᱧᱮᱞ ᱫᱟᱲᱮᱭᱟᱜ ᱠᱟᱱᱟ ᱵᱚᱱ᱾ ᱱᱚᱣᱟ ᱧᱮᱞ ᱛᱟᱵᱚᱱ ᱯᱮ, ᱛᱤᱱᱟᱹᱜ ᱫᱚᱠᱟᱱ ᱠᱚ ᱧᱮᱞᱚᱜ ᱠᱟᱱᱟ ᱱᱚᱰᱮ᱾ ᱠᱷᱩᱪᱨᱟᱹ ᱜᱮ ᱥᱮ ᱵᱟᱹᱱᱩᱜᱼᱟ ᱦᱳ, ᱚᱱᱟ ᱨᱮᱜᱮ ᱛᱚ ᱱᱚᱜᱼᱚᱭ᱾ ᱫᱟᱫᱟ, ᱛᱤᱨᱭᱳ ᱫᱚ ᱛᱤᱱᱟᱹᱜ ᱠᱟᱛᱮ? ᱫᱟᱫᱟ, ᱫᱟᱫᱟ, ᱦᱮᱸ᱾ ᱛᱤᱨᱭᱳ ᱛᱤᱱᱟᱹᱜ ᱠᱟᱛᱮ? ᱛᱤᱨᱭᱳ ᱢᱮᱱᱟᱜᱼᱟ, ᱫᱟᱢ ᱦᱩᱰᱤᱧ ᱢᱟᱨᱟᱝ ᱢᱮᱱᱟᱜᱼᱟ ᱛᱚ, ᱚᱱᱟ ᱛᱮ ᱦᱟᱸᱜ ᱢᱟᱱᱮ 110, 120, 100 ᱴᱟᱠᱟ, 90 ᱴᱟᱠᱟ, ᱡᱮᱢᱚᱱ ᱚᱱᱟ ᱠᱚᱫᱚ ᱦᱟᱸᱜ ᱢᱮᱱᱟᱜᱼᱟ 100 ᱴᱟᱠᱟ ᱡᱚᱲᱟ᱾ ᱟᱪᱪᱷᱟ᱾ হ্যাঁ। একদিন হলে? ᱟᱨ ᱱᱚᱝᱠᱟ ᱜᱮᱫ ᱦᱩᱭᱩᱜᱼᱟ᱾ ᱟᱨ ᱥᱩᱱᱩᱢ ᱨᱮ ᱡᱚᱵᱮ ᱦᱩᱭᱩᱜᱼᱟ᱾ ᱢᱟᱱᱮ ᱡᱟᱦᱟᱸᱭ ᱤᱭᱟᱹ, ᱦᱚᱯᱚᱱ ᱵᱟ, ᱱᱚᱣᱟ ᱫᱚ ᱦᱚᱲ ᱫᱚ ᱪᱮᱫ ᱠᱚ ᱢᱮᱛᱟᱜᱼᱟ? ᱦᱮᱸ? ᱦᱚᱸ, ᱱᱚᱣᱟ ᱫᱚ ᱪᱮᱫ ᱠᱚ ᱢᱮᱛᱟᱜᱼᱟ? ᱚᱱᱟ ᱪᱮᱫ ᱪᱚᱠᱚ ᱞᱟᱹᱭ? ᱦᱮᱸ, ᱟᱵᱚ ᱦᱚᱲᱛᱮ? ᱛᱤᱱᱟᱹᱜ ᱠᱟᱛᱮ ᱛᱤᱨᱭᱳ ᱫᱚ? ᱛᱤᱱᱟᱹᱜ ᱠᱟᱛᱮ? ᱛᱤᱨᱭᱳ ᱛᱤᱱᱟᱹᱜ ᱠᱟᱛᱮ? 150? ᱟᱪᱪᱷᱟ᱾ ᱚᱠᱟ ᱠᱷᱚᱱ ᱯᱮ ᱦᱮᱡ ᱠᱟᱱᱟ? ᱦᱮᱸ? ᱚ, ᱚᱠᱟ ᱟᱹᱛᱩ? ᱟᱞᱮ ᱟᱹᱛᱩ? ᱦᱮᱸ? ᱟᱡᱚᱫᱤᱭᱟᱹ ᱠᱟᱱ ᱜᱮᱭᱟᱞᱮ᱾ ᱟᱪᱪᱷᱟ, ᱟᱪᱪᱷᱟ᱾ ᱟᱡᱚᱫᱤᱭᱟᱹ ᱡᱟᱯᱟᱜ ᱨᱮᱱ ᱦᱚᱲ ᱠᱟᱱ ᱜᱮᱭᱟᱞᱮ ᱟᱞᱮ ᱫᱚ᱾ ᱚᱱᱠᱟ ᱛᱮᱜᱮ ᱡᱚᱝᱜᱚᱞ ᱛᱮᱜᱮ᱾ ᱵᱟᱭ ᱤᱫᱤᱭᱮᱫᱟᱢ ᱥᱮ ᱚᱱᱟ ᱵᱟᱝ? ᱚᱠᱟ? ᱚᱱᱟ ᱥᱢᱨᱤᱛᱤ ᱥᱚᱧᱡᱤᱵᱚᱱᱤ᱾ ᱵᱟᱝ ᱛᱚ᱾ ᱤᱧ ᱦᱚᱸᱛᱚᱭᱟ ᱥᱮᱢ ᱥᱮᱢ ᱮᱲᱮ ᱠᱟᱱᱟ᱾ ᱪᱮᱫ ᱛᱟᱢ? ᱨᱟᱡᱮᱥ ᱦᱟᱸᱥᱫᱟ᱾ ᱨᱟᱡᱮᱥ ᱦᱟᱸᱥᱫᱟ, ᱚᱠᱟ ᱠᱞᱟᱥ ᱨᱮᱢ ᱯᱟᱲᱦᱟᱜᱼᱟ? 5᱾ 5, ᱚᱠᱟ ᱥᱠᱩᱞ? ᱥᱟᱨᱟᱢᱪᱟᱠᱤ᱾ ᱟᱪᱪᱷᱟ, ᱱᱚᱣᱟ ᱟᱡᱚᱫᱤᱭᱟᱹ ᱵᱩᱨᱩ ᱨᱮ ᱪᱮᱞᱮ ᱪᱮᱞᱮ ᱡᱤᱵᱽ ᱡᱤᱭᱟᱹᱞᱤ ᱢᱮᱱᱟᱜ ᱠᱚᱣᱟ? ᱧᱩᱛᱩᱢ ᱞᱟᱹᱭ ᱛᱟᱠᱚ ᱢᱮᱥᱮ᱾ ᱥᱩᱠᱨᱤ᱾ ᱠᱩᱞᱟᱹᱭ᱾ ᱠᱩᱞᱟᱹᱭ᱾ ᱪᱮᱢᱮᱧ᱾ ᱪᱮᱬᱮ᱾ ᱪᱮᱢᱮᱧ, ᱪᱮᱢᱮᱧ᱾ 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 ᱦᱚᱨᱤᱱ᱾ ᱡᱷᱤᱸᱠ᱾ ᱡᱷᱤᱸᱠ᱾ ᱦᱟᱨᱵᱟ᱾ ᱟᱨ ᱪᱮᱫ ᱪᱮᱫ ᱫᱟᱨᱮ ᱠᱚ ᱢᱮᱱᱟᱜᱼᱟ? ᱧᱩᱛᱩᱢ ᱞᱟᱹᱭ ᱢᱮᱥᱮ᱾ ᱵᱟᱹᱨᱩ ᱫᱟᱨᱮ, ᱩᱞ ᱫᱟᱨᱮ, ᱥᱟᱨᱡᱚᱢ ᱫᱟᱨᱮ᱾ ᱯᱟᱠᱟᱲ ᱢᱮᱱᱟᱜᱼᱟ? ᱦᱮᱸ᱾ ᱛᱮᱨᱮᱞ ᱢᱮᱱᱟᱜᱼᱟ? ᱦᱮᱸ᱾ ᱢᱮᱱᱟᱜᱼᱟ? ᱥᱚᱥᱚ ᱫᱟᱨᱮ᱾ ᱛᱟᱨᱚᱵ ᱫᱟᱨᱮ᱾ ᱟᱪᱪᱷᱟ, ᱵᱟᱦ, ᱟᱹᱰᱤ ᱟᱹᱰᱤ ᱜᱟᱱ ᱚᱱᱟ ᱵᱟᱲᱟᱭ ᱛᱟᱵᱚᱱᱟ᱾ ᱱᱚᱝᱠᱟ ᱜᱮ ᱵᱟᱲᱟᱭ ᱤᱫᱤ ᱛᱟᱵᱚᱱ ᱢᱮ᱾ ᱫᱟᱫᱟ, ᱟᱯᱮ ᱫᱚ ᱚᱠᱟ ᱠᱷᱚᱱ ᱯᱮ ᱦᱮᱡ ᱟᱠᱟᱱ ᱛᱟᱵᱚᱱᱟ? ᱚᱠᱟ ᱠᱷᱚᱱ ᱯᱮ ᱦᱮᱡ ᱟᱠᱟᱱᱟ? ᱵᱟᱱᱫᱚᱣᱟᱱ ᱠᱷᱚᱡ᱾ ᱟᱪᱪᱷᱟ᱾ ᱟᱨ ᱱᱚᱰᱮ ᱫᱚ ᱚᱠᱟ ᱥᱮᱨᱢᱟ ᱠᱷᱚᱱ ᱯᱮ ᱦᱤᱡᱩᱜ ᱠᱟᱱ ᱛᱟᱵᱚᱱᱟ ᱯᱩᱛᱷᱤ ᱟᱹᱠᱷᱨᱤᱧ? ᱟᱞᱮ ᱞᱮ ᱦᱤᱡᱩᱜ ᱠᱟᱱᱟ ᱱᱮᱥ ᱢᱮᱥᱟ ᱯᱮ ᱥᱮᱨᱢᱟ᱾ ᱯᱮ ᱥᱮᱨᱢᱟ? ᱦᱮᱸ᱾ ᱟᱪᱪᱷᱟ, ᱱᱚᱰᱮ ᱟᱵᱚᱨᱮᱱ ᱫᱤᱥᱚᱢ ᱦᱚᱲ ᱚᱠᱟ ᱞᱮᱠᱟ ᱯᱩᱛᱷᱤ ᱠᱚ ᱠᱤᱨᱤᱧᱮᱫ ᱛᱟᱵᱚᱱᱟ? ᱱᱚᱰᱮ ᱢᱚᱴᱟᱢᱩᱴᱤ ᱵᱷᱟᱹᱞᱤ ᱜᱮᱠᱚ, ᱢᱟᱲᱟᱝ ᱥᱮᱨᱢᱟ ᱫᱚᱠᱚ ᱠᱤᱨᱤᱧ ᱟᱹᱠᱷᱨᱤᱧ ᱠᱮᱫᱟ, ᱟᱫᱚ ᱱᱮᱥ ᱜᱮ ᱦᱟᱸᱜ ᱪᱮᱫ ᱞᱮᱠᱟᱜ ᱠᱟᱱᱟ ᱵᱟᱝ ᱞᱮᱠᱟᱜ ᱠᱟᱱᱟ ᱚᱱᱟ ᱵᱟᱝ ᱵᱩᱡᱷᱟᱹᱜ ᱠᱟᱱᱟ᱾ ᱟᱪᱪᱷᱟ, ᱟᱪᱪᱷᱟ᱾ এই বাইশির পক্ষ থেকে পুলিশ প্রশাসন বা অসাঁওতালি যারা এসেছেন, তাদের কাছে একটা বার্তা দিতে চাই। সেন্দ্রা এবং শিকার, এই দুটো ওয়ার্ড কিন্তু আলাদা আলাদা। শিকারটা বাংলা, সেন্দ্রাটা সাঁওতালি। এই দুটো মিনিং ফুলফিল ভাবে জানবেন, বুঝবেন, একটু ইতিহাসটা পড়বেন। তারপরে এই সাঁওতাল নিরীহদের নিরীহ ᱟᱫᱚ ᱛᱟᱦᱞᱮ ᱚᱱᱮ ᱩᱱ ᱥᱚᱢᱚᱭ ᱦᱚᱯᱚᱱ ᱵᱟᱹᱵᱩ ᱥᱟᱨ ᱟᱲᱟᱜ ᱠᱚ ᱢᱮᱛᱟᱭ ᱠᱟᱱᱟ, ᱥᱟᱨ ᱠᱟᱴᱟ ᱥᱮᱫ ᱨᱮ᱾ ᱟᱫᱚ ᱩᱱ ᱥᱚᱢᱚᱭ ᱦᱚᱯᱚᱱ ᱵᱟᱹᱵᱩ ᱪᱮᱫ ᱞᱮᱠᱟᱭ ᱢᱮᱱᱫᱟ? ᱩᱱ ᱥᱚᱢᱚᱭ ᱦᱚᱯᱚᱱ ᱵᱟᱹᱵᱩ ᱫᱟᱫᱟ ᱛᱟᱠᱚᱭ ᱢᱮᱛᱟᱭ ᱠᱟᱱᱟ, ᱵᱟᱝᱢᱟ ᱠᱟᱛᱷᱟ, ᱱᱟᱵᱚ ᱫᱚᱭᱟ ᱫᱟᱫᱟ ᱡᱟ, ᱵᱟᱵᱟ ᱫᱚᱭᱟᱭ ᱢᱮᱛᱟᱱᱟ ᱵᱚ᱾ ᱤᱭᱟ ᱵᱚ ᱫᱚᱭᱟ ᱫᱟᱫᱟ ᱡᱟ, ᱵᱟᱵᱟ ᱫᱚᱭᱟᱭ ᱢᱮᱛᱟᱱᱟ᱾ ᱥᱚᱢᱚᱭ ᱦᱚᱯᱚᱱ ᱵᱟᱹᱵᱩᱣᱟᱜ ᱢᱟᱱᱟ ᱵᱟᱫᱷᱟ, ᱫᱟᱫᱟ ᱛᱟᱠᱚ ᱠᱚ ᱢᱮᱱᱫᱟ, "ᱵᱟᱝ, ᱟᱢ ᱫᱚ ᱥᱟᱨ ᱫᱚ ᱟᱲᱟᱜ ᱢᱮ ᱢᱟ, ᱥᱤᱧ ᱥᱟᱫᱚᱢ, ᱞᱟᱹᱜᱽᱨᱩ ᱥᱮᱛᱟ ᱵᱟᱹᱜᱽᱨᱩ ᱵᱟᱱᱟ ᱡᱟᱦᱟᱱ ᱠᱚᱜᱮ ᱠᱚ ᱛᱟᱦᱮᱸ ᱦᱚᱪᱚᱣᱟᱱ, ᱟᱢ ᱫᱚ ᱥᱟᱨ ᱫᱚ ᱢᱟᱥᱩᱲ ᱩᱠᱩᱡ ᱥᱮᱡ ᱚᱱᱟ ᱥᱟᱨ ᱫᱚ ᱟᱲᱟᱜ ᱢᱮ᱾" ᱟᱫᱚ ᱚᱱᱟ ᱦᱚᱛᱮᱡ ᱛᱮ ᱩᱱ ᱥᱚᱢᱚᱭ ᱟᱫᱚ ᱦᱚᱯᱚᱱ ᱵᱟᱹᱵᱩ ᱢᱮᱫ ᱡᱟᱹᱯᱤᱫ ᱠᱟᱛᱮ ᱥᱩᱨ ᱥᱮᱡ ᱥᱟᱨ ᱫᱚᱭ ᱟᱲᱟᱜ ᱜᱚᱫ ᱠᱟᱫᱟ᱾ ᱟᱫᱚ ᱱᱚᱜᱼᱚᱭ ᱱᱚᱝᱠᱟ ᱠᱟᱛᱮ ᱜᱮ᱾